ᱥᱟᱱᱟᱢ ᱠᱚᱜᱮ ᱡᱚᱦᱟᱨ, ᱡᱚᱦᱟᱨ ᱢᱮ, ᱥᱟᱹᱜᱩᱱ ᱫᱟᱨᱟᱢ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ᱾ ᱛᱚ ᱛᱮᱦᱮᱧ ᱫᱚ ᱤᱧ ᱫᱚ ᱵᱟᱹᱧ ᱮᱦᱚᱵᱟ, ᱯᱤᱥᱤ ᱞᱟᱹᱭ ᱟᱯᱮᱭᱟᱭ ᱚᱠᱟ ᱨᱮᱞᱤᱧ ᱦᱮᱡ ᱟᱠᱟᱱᱟ ᱟᱨ ᱪᱮᱫᱟᱜ ᱞᱤᱧ ᱦᱮᱡ ᱟᱠᱟᱱᱟ᱾ ᱯᱤᱥᱤ᱾ ᱛᱮᱦᱮᱧ ᱫᱚ ᱱᱚᱣᱟ ᱠᱟᱞᱠᱟᱴᱟ ᱤᱭᱩᱱᱤᱵᱷᱟᱨᱥᱤᱴᱤ ᱨᱮ ᱦᱩᱞ ᱢᱟᱦᱟ ᱞᱮ ᱯᱟᱞᱚᱱ ᱫᱟ ᱵᱤᱥᱤ ᱚᱨᱜᱟᱱᱟᱭᱤᱡᱽ ᱛᱮ᱾ ᱛᱚ ᱧᱮᱞ ᱯᱮ᱾ ᱛᱚ ᱟᱹᱰᱤ ᱜᱟᱱ ᱯᱮᱲᱟ ᱠᱚ ᱢᱟᱱᱮ ᱦᱤᱡᱩᱜ ᱟᱠᱚ, ᱱᱮᱣᱛᱟ ᱢᱮᱱᱟᱜ ᱠᱚᱣᱟ᱾ ᱚᱱᱟ ᱢᱚᱫᱽᱫᱷᱮ ᱨᱮ ᱫᱤᱫᱤ ᱦᱚᱸ ᱢᱮᱱᱟᱭᱟ, ᱫᱤᱭᱮ ᱯᱚᱨ ᱵᱳᱞᱯᱩᱨ ᱟᱞᱮ ᱨᱮᱱ ᱡᱟᱦᱟᱸᱭ ᱵᱤᱱᱚᱭ ᱫᱟ, ᱩᱱᱤ ᱦᱚᱸ ᱢᱮᱱᱟᱭᱟ, ᱢᱟᱱᱮ ᱵᱳᱞᱯᱩᱨ ᱨᱮᱱ ᱡᱟᱦᱟᱸᱭ ᱮᱠᱥ ᱵᱷᱤᱥᱤ ᱟᱨᱠᱤ᱾ ᱛᱚ ᱩᱱᱤ ᱢᱮᱱᱟᱭᱟ, ᱫᱤᱭᱮ ᱯᱚᱨ ᱟᱨᱦᱚᱸ ᱚᱱᱠᱟ ᱟᱹᱰᱤ ᱢᱟᱨᱟᱝ ᱢᱟᱨᱟᱝ ᱦᱚᱲ ᱠᱚ ᱱᱮᱣᱛᱟ ᱢᱮᱱᱟᱜ ᱠᱚᱣᱟ ᱱᱚᱰᱮ᱾ ᱛᱚ ᱪᱚᱞᱚ ᱩᱱᱠᱩᱣᱟᱜ ᱠᱟᱛᱷᱟ ᱵᱚᱱ ᱟᱸᱡᱚᱢᱟ, ᱩᱱᱠᱩᱣᱟᱜ, ᱪᱮᱫ ᱤᱧ ᱞᱟᱹᱭᱟ, ᱱᱚᱣᱟ ᱫᱤᱥᱚᱢ ᱞᱟᱹᱜᱤᱫ ᱪᱮᱫ ᱠᱚᱠᱚ ᱞᱟᱹᱭ ᱫᱟᱠᱚ, ᱢᱟᱱᱮ ᱪᱮᱫ ᱵᱩᱫᱽᱫᱷᱤ ᱡᱩᱠᱛᱤ ᱠᱚ ᱮᱢᱚᱜ ᱠᱚ, ᱚᱱᱟ ᱠᱚ ᱵᱚᱱ ᱟᱸᱡᱚᱢᱟ᱾ ᱟᱨ ᱛᱮᱦᱮᱧᱟᱜ ᱚᱱᱩᱥᱴᱷᱟᱱ ᱫᱚ ᱢᱮᱱᱞᱤ ᱫᱚ ᱦᱩᱞ ᱢᱟᱦᱟ ᱤᱫᱤ ᱠᱟᱛᱮ ᱠᱟᱱᱟ, ᱢᱟᱱᱮ ᱦᱩᱞ ᱢᱟᱦᱟ ᱞᱟᱥᱟᱲᱦᱮᱫ ᱛᱮ ᱠᱟᱱᱟ᱾ ᱛᱚ ᱚᱱᱟᱜᱮ, ᱴᱷᱤᱠ ᱜᱮᱭᱟ, ᱛᱟᱦᱚᱞᱮ ᱪᱚᱞᱚ᱾ ᱦᱮᱡ ᱠᱟᱛᱮ ᱞᱮ ᱫᱩᱲᱩᱵ ᱠᱟᱱᱟᱞᱮ, ᱦᱩᱭᱩᱜ ᱠᱟᱱᱟ ᱱᱚᱰᱮ ᱡᱚᱛᱚ ᱦᱚᱲ᱾ ᱟᱨ ᱚᱱᱩᱥᱴᱷᱟᱱ ᱫᱚ ᱮᱠᱷᱚᱱᱳ ᱟᱹᱣᱨᱤ ᱮᱦᱚᱵᱚᱜᱼᱟ, ᱢᱟᱱᱮ ᱯᱮᱲᱟ ᱟᱛᱟᱝ ᱫᱟᱨᱟᱢ ᱠᱚ ᱦᱩᱭᱩᱜᱼᱟ, ᱟᱹᱰᱤ ᱜᱟᱱ ᱚᱱᱩᱥᱴᱷᱟᱱ ᱠᱚ ᱥᱟᱵ, ᱢᱟᱱᱮ ᱥᱩᱨ ᱠᱟᱫᱟ ᱠᱚ ᱟᱨᱠᱤ᱾ ᱛᱚ ᱚᱱᱟᱜᱮ, ᱟᱨ ᱞᱟᱦᱟ ᱥᱮᱫ ᱥᱴᱮᱡᱽ ᱧᱮᱞ ᱯᱮ ᱛᱤᱱᱟᱹᱜ ᱪᱮᱦᱨᱟ ᱧᱮᱞᱚᱜ ᱠᱟᱱᱟ᱾ ᱥᱚᱛᱛᱤ ᱠᱟᱛᱷᱟ ᱞᱟᱹᱭ ᱛᱮᱫᱚ ᱥᱴᱮᱡᱽ ᱠᱚᱦᱚᱸ ᱟᱹᱰᱤ ᱪᱮᱦᱨᱟ ᱟᱨ ᱟᱹᱰᱤ ᱢᱟᱨᱟᱝ ᱥᱯᱮᱥ ᱢᱮᱱᱟᱜᱼᱟ ᱱᱚᱰᱮ᱾ ᱛᱚ ᱢᱚᱡᱽ ᱜᱮ ᱱᱚᱰᱮᱱᱟᱜ ᱚᱰᱤᱴᱳᱨᱤᱭᱟᱢ ᱫᱚ᱾ ᱟᱨ ᱱᱤᱛᱚᱜ ᱯᱤᱥᱤ ᱛᱟᱠᱚ ᱠᱚ ᱪᱟᱞᱟᱜ ᱠᱟᱱᱟ, ᱦᱩᱭᱩᱜ ᱠᱟᱱᱟ ᱪᱷᱚᱵᱤ ᱛᱩᱞᱟᱹ᱾ ᱡᱚᱛᱚ ᱜᱮ ᱢᱚᱡᱽ ᱜᱮ ᱮᱠᱫᱚᱢ ᱥᱟᱥᱟᱝ ᱜᱮ ᱡᱷᱤᱸᱜᱟᱹ ᱵᱟᱦᱟ ᱞᱮᱠᱟ ᱠᱚ ᱥᱟᱡᱟᱣ ᱟᱠᱟᱱᱟ ᱠᱚ᱾ ᱛᱚ ᱚᱱᱟ ᱛᱮ ᱪᱷᱚᱵᱤ ᱛᱩᱞᱟᱹ ᱫᱚ ᱫᱚᱨᱠᱟᱨ᱾ ᱟᱨ ᱪᱮᱫ ᱤᱧ ᱞᱟᱹᱭᱟ, ᱚ ᱟᱪᱪᱷᱟ, ᱜᱨᱩᱯ ᱪᱷᱚᱵᱤ ᱠᱚ ᱛᱩᱞᱟᱹᱜ ᱞᱟᱹᱜᱤᱫ ᱠᱚ, ᱚᱱᱟ ᱫᱚ ᱞᱟᱹᱭ ᱫᱤᱧ ᱦᱤᱲᱤᱧ ᱠᱟᱹᱫᱟᱹᱧ᱾ ᱟᱨ ᱦᱩᱭᱩᱜ ᱠᱟᱱᱟ ᱱᱚᱰᱮᱱᱟᱜ, ᱤᱧ ᱠᱟᱹᱴᱤᱡ ᱤᱧ ᱩᱫᱩᱜ ᱟᱯᱮ ᱠᱟᱱᱟ ᱱᱚᱰᱮᱱᱟᱜ ᱚᱰᱤᱴᱳᱨᱤᱭᱟᱢ ᱛᱤᱱᱟᱹᱜ ᱢᱟᱨᱟᱝᱟ᱾ ᱢᱤᱫᱴᱮᱱ ᱠᱟᱛᱷᱟ ᱤᱧ ᱧᱮᱞ ᱮᱫᱟ, ᱡᱩᱫᱤ ᱱᱚᱰᱮ ᱡᱟᱦᱟᱱᱟᱜ ᱚᱨᱠᱮᱥᱴᱟᱨ ᱦᱩᱭ ᱠᱚᱜ ᱠᱮᱭᱟ, ᱦᱳᱭᱛᱳ ᱱᱚᱣᱟ ᱚᱰᱤᱴᱳᱨᱤᱭᱟᱢ ᱯᱩᱨᱟᱹ ᱯᱮᱨᱮᱡ ᱠᱚᱜ ᱠᱮᱭᱟ, ᱠᱤᱱᱛᱩ ᱡᱮᱦᱮᱛᱩ ᱱᱚᱣᱟ ᱫᱚ ᱚᱱᱠᱟᱱᱟᱜ ᱪᱮᱫ ᱦᱚᱸ ᱵᱟᱝ ᱦᱩᱭᱩᱜ ᱠᱟᱱᱟ, ᱥᱩᱫᱷᱩ ᱢᱤᱫᱴᱮᱱ ᱠᱟᱞᱪᱟᱨᱟᱞ ᱚᱱᱩᱥᱴᱷᱟᱱ ᱦᱩᱭᱩᱜ ᱠᱟᱱᱟ, ᱚᱱᱟ ᱦᱚᱛᱮᱡ ᱛᱮ ᱦᱚᱲ ᱦᱟᱸᱜ ᱵᱟᱠᱚ ᱯᱮᱨᱮᱡ ᱜᱮᱭᱟ, ᱚᱱᱟ ᱫᱚ ᱵᱟᱲᱟᱭ ᱜᱮ ᱢᱮᱱᱟᱜᱼᱟ᱾ ᱱᱤᱛ ᱫᱚ ᱟᱞᱮ ᱞᱮ ᱦᱮᱡ ᱥᱮᱴᱮᱨ ᱟᱠᱟᱱᱟ ᱠᱟᱞᱠᱟᱴᱟ ᱤᱭᱩᱱᱤᱵᱷᱟᱨᱥᱤᱴᱤ ᱨᱮ᱾ ᱟᱯᱮ ᱯᱮ ᱧᱮᱞᱮᱫ ᱜᱮᱭᱟ, ᱱᱚᱜᱼᱚᱭ ᱤᱧ ᱥᱟᱡᱟᱣ ᱠᱟᱱᱟ, ᱤᱧ ᱞᱮᱠᱟ ᱟᱨᱦᱚᱸ ᱢᱟᱹᱭ ᱛᱟᱠᱚ ᱢᱮᱱᱟᱜ ᱠᱚᱣᱟ᱾ ᱛᱤᱦᱤᱧ ᱥᱮ ᱪᱮᱫ ᱦᱩᱞ ᱢᱟᱦᱟ ᱛᱟᱦᱮᱸ ᱠᱟᱱᱟ, ᱡᱚᱛᱚ ᱦᱚᱲ ᱜᱮᱵᱚᱱ ᱵᱟᱰᱟᱭᱟ᱾ ᱛᱚ ᱦᱩᱞ ᱢᱟᱦᱟ ᱤᱫᱤ ᱠᱟᱛᱮ ᱛᱮᱦᱮᱧ ᱠᱮᱞᱠᱟᱴᱟ ᱤᱭᱩᱱᱤᱵᱷᱟᱨᱥᱤᱴᱤ ᱨᱮ ᱯᱨᱳᱜᱨᱟᱢ ᱥᱟᱯᱲᱟᱣ ᱠᱟᱱᱟ᱾ ᱳᱠᱮ, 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 ᱳᱠᱮ᱾ ᱱᱚᱸᱰᱮ ᱫᱚ ᱯᱮᱲᱟ ᱟᱛᱟᱝ ᱫᱟᱨᱟᱢ ᱦᱩᱭᱩᱜ ᱠᱟᱱᱟ ᱟᱨ ᱱᱚᱝᱠᱟ ᱮᱱᱮᱡ ᱮᱱᱮᱡ ᱛᱮᱠᱚ ᱞᱟᱹᱭ ᱫᱟᱠᱚ ᱯᱩᱨᱟᱹ ᱚᱰᱤᱴᱳᱨᱤᱭᱟᱢ ᱦᱟᱹᱵᱤᱡ ᱤᱫᱤ᱾ ᱛᱚ ᱤᱧ ᱛᱚ ᱵᱟᱹᱧ ᱵᱟᱲᱟᱭᱟ ᱦᱟᱸᱜ ᱪᱮᱫ ᱠᱟ ᱪᱮᱫ, ᱛᱚ ᱚᱱᱟᱜᱮ ᱧᱮᱞ ᱠᱟᱜ ᱨᱮ ᱛᱟᱦᱮᱱ ᱯᱮ ᱪᱮᱫ ᱠᱚ ᱦᱩᱭᱩᱜ ᱠᱟᱱᱟ ᱢᱮᱱᱛᱮ, ᱦᱳᱭ ᱥᱮ᱾ আমি জানি না কলকাতা বিশ্ববিদ্যালয়ের ইতিহাসে এরকম দৃশ্য আমরা আগে কখনো দেখেছি কিনা। দুই ঐতিহ্যের মিলন, আমাদের কলকাতা বিশ্ববিদ্যালয়ের ঐতিহ্য এবং ভারতবর্ষের প্রাচীন অধিবাসীদের তাদের সংস্কৃতি, তাদের ঐতিহ্য। যার পৃষ্ঠপোষকতা এবং অনুপ্রেরণা ব্যতীত আজকের এই অনুষ্ঠান সম্ভব হতো না। উপাচার্য মাননীয়া শান্তা দত্ত দে মহাশয়কে, শান্তা দত্ত দেকে অনুরোধ করব, তিনি যদি প্রতিকৃতি উন্মোচনের মাধ্যমে এবং মাল্যদানের মাধ্যমে আজকের অনুষ্ঠানটি আমি একটা আজকে গান গাইবো। গানটি লিখেছেন কবি সাধুরামচাঁদ মুর্মু। এটা একটা জাতীয়তাবাদী সঙ্গীত। সেই গানটাই আমি আজকে গাইব। ᱟᱹᱫᱤᱵᱟᱹᱥᱤ ᱵᱤᱨ ᱫᱚ᱾ ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱫᱮᱵᱚᱱ ᱛᱤᱸᱜᱩᱱ ᱟᱹᱫᱤᱵᱟᱹᱥᱤ ᱵᱤᱨ ᱫᱚ᱾ ᱫᱮᱵᱚᱱ ᱛᱤᱸᱜᱩᱱ ᱟᱹᱫᱤᱵᱟᱹᱥᱤ ᱵᱤᱨ᱾ আমাদের বিশ্ববিদ্যালয়ের ছাত্ররা বরণ করে নেবে। প্রথমে বরণ করে নেওয়া হবে আমাদের বিশ্ববিদ্যালয়ের উপাচার্য মাননীয়া অধ্যাপিকা শান্তা দত্ত দে। একটু হাততালি। এরপরে আমরা বরণ করে নেব আমাদের বিশ্ববিদ্যালয়ের নিবন্ধক অধ্যাপক দেবাশিস দাস মহাশয়কে। আমরা বরণ করে নেব আমাদের কলা বিভাগের ডিন সনৎ নস্কর মহাশয়কে। আমাদের মধ্যে রয়েছেন বিশ্বভারতীর প্রাক্তন উপাচার্য এবং কৃষি বিজ্ঞান বিষয়ের অধ্যাপক বিনয় কুমার সরেন। তাকে বরণ করে নেবে আমাদের ছাত্রীরা। এই সুযোগে সূচনা পর্বের অনুষ্ঠান আমরা শুরু করেছিলাম সিধু কানুর প্রতিকৃতিতে মাল্যদান এই ভাবে। এই যে রাখা রয়েছে মঞ্চের উপরের প্রতিকৃতিটি, এটি আমাদের এক সহকর্মীর আঁকা, তার নাম তুহিন দাস, তার জন্য একটু হাততালি হয়ে যাক। এই সূচনা পর্বের অনুষ্ঠান আমরা শেষ করব আরেকটি রীতির মাধ্যমে, সেটি প্রাচীন রীতি, গাছে জল দেওয়ার মাধ্যমে। আমি ধন্যবাদ তুহিন দাস। আমরা আগে শুনেছি তার বক্তব্য। তার বক্তব্যে প্রতিরোধ ও প্রতিবাদের সুস্পষ্ট ইঙ্গিত থাকে, যা আমাদের সবাইকে, বিশেষ করে তরুণ প্রজন্মকে ও ছাত্রছাত্রীদের অনুপ্রাণিত করে। তাই শুধুমাত্র রীতি রক্ষার প্রয়োজনে নয়, আজকের অনুষ্ঠানের সূচনা পর্বে আমাদের আরও একবার উজ্জীবিত করার জন্য মঞ্চে আহ্বান জানাই আজকের অনুষ্ঠানের উদ্বোধক, এই বিশ্ববিদ্যালয়ের উপাচার্য মাননীয়া শান্তা দত্ত দেকে। আজকে এক ঐতিহাসিক মুহূর্ত যে কলকাতা বিশ্ববিদ্যালয়ের 168 বছরের ইতিহাসে প্রথম এতটা জাঁকজমক করে হুল দিবস পালিত হচ্ছে। সাঁওতাল বিদ্রোহের ইতিহাস ইতিহাসের পাতায় স্থান করে নিয়েছে। 1855 সাল সাঁওতালদের সামান্যতম জমি, সামান্যতম বসতবাটি, সেটাও ব্রিটিশরা কেড়ে নিতে গিয়েছিল। সাঁওতালদের হাতে অস্ত্র ছিল না, বন্দুক ছিল না, কামান ছিল না, ছিল তাই তীর ধনুক। তাই নিয়ে এই সিধু মুর্মু এবং কানহু মুর্মু 60,000 সাঁওতালকে জড়ো করে বিদ্রোহ ঘোষণা করে। ভগনাডি গ্রামে সিধু কানু নেতৃত্বে 10,000 মানুষজন জমায়েত হয়ে সিধু কানু ঘোষণা করেছিল যে এই মাটি, এই দেশ, এই জল, এই জমি আমাদের। এখানে আমাদের কোনো ইংরেজ সাহেবদের রাখা যাবে না, তাদের বিরুদ্ধে লড়াই করতে হবে। কোনো তিরহুতদের ঢুকতে দেওয়া যাবে না, সেটা আমাদের সমস্ত আমাদের ঈশ্বর করছে। অমানবিক একটা শোষণ আমাদের উপরে অত্যাচার চালাচ্ছে, তাদের বিরুদ্ধে লড়াই করার জন্য 30শে জুন 1855 তারা ঘোষণা করেছিল। মানুষদের আবার অভিবাদন জানাই, যারা হুল বিদ্রোহ করেছেন, যারা ভূমিজ আন্দোলন করেছেন, যারা চুয়াড় বিদ্রোহ করেছেন, সেই বিপ্লবীদের, সেই শহীদদের প্রণাম জানাই। মানিক দিয়ে গাঁথা আষাঢ় তোমার মালা, তোমার শ্যামল শোভার বুকে। তোমার শ্যামল শোভার বুকে বিদ্যুতেরই জ্বালা, বজ্র মানিক দিয়ে গাঁথা আষাঢ় তোমার মালা। নাচে যেটা দেখলেন, তারা হুল, হুল অর্থাৎ একটা যেটা বলেন বিদ্রোহ ঘোষণা করেছিলেন। আর আজকে হচ্ছে 7ই জুলাই, এই 7ই জুলাই কিন্তু আসল হুলটা শুরু হয়েছিল। ᱟᱹᱰᱤ ᱜᱷᱟᱹᱲᱤᱡ ᱛᱟᱨᱯᱚᱨᱮ ᱵᱚᱞ, ᱛᱟᱨᱟ ᱦᱩᱭ ᱫᱟᱲᱮᱭᱟᱜᱼᱟ᱾ ᱟᱹᱰᱤ ᱟᱭᱢᱟ ᱫᱟᱢᱟᱱᱟᱝ ᱫᱟᱢᱟᱱᱟᱝ ᱠᱟᱛᱷᱟ ᱠᱚ ᱟᱸᱡᱚᱢ ᱦᱩᱭᱱᱟ᱾ ᱛᱚ ᱱᱤᱛᱚᱜ ᱫᱚ ᱛᱷᱚᱲᱟ ᱴᱤᱯᱷᱤᱱ ᱞᱮ ᱡᱚᱢ ᱞᱟᱹᱜᱤᱫ᱾ ᱪᱟᱹᱞᱩ ᱠᱟᱱ ᱜᱮᱭᱟ ᱥᱮ ᱵᱟᱝ? ᱛᱚ ᱚᱱᱟᱜᱮ ᱱᱟᱛᱮ ᱛᱚᱱᱩ ᱯᱤᱥᱤ, ᱫᱤᱭᱮᱯᱚᱨ ᱩᱱᱤ ᱟᱨ ᱢᱤᱫᱴᱟᱝ ᱦᱟᱛᱚᱢ, ᱩᱱᱤ ᱟᱨ ᱢᱤᱫᱴᱟᱝ ᱦᱟᱛᱚᱢ, ᱩᱱᱤ ᱫᱚ ᱟᱹᱰᱤ ᱡᱳᱨ ᱮᱠᱫᱚᱢ ᱯᱩᱨᱟᱹ ᱥᱴᱨᱤᱠᱴᱞᱤ ᱡᱚᱢᱮ ᱫᱷᱩᱨᱟᱹᱣ ᱠᱟᱱᱟ᱾ ᱪᱮᱫ ᱮᱢ ᱞᱟᱹᱭᱫᱟ? 10 ᱢᱤᱱᱤᱴ ᱴᱟᱭᱤᱢ ᱠᱚ ᱮᱢ ᱠᱟᱜ ᱞᱮᱭᱟ, ᱡᱚᱢ ᱠᱟᱛᱮ ᱮᱱᱮᱡ ᱪᱟᱞᱟᱜ ᱦᱩᱭᱩᱜᱼᱟ᱾ ᱟᱪᱪᱷᱟ, ᱟᱨ ᱱᱚᱛᱮ ᱢᱤᱫᱴᱟᱝ ᱵᱩᱱᱩ ᱢᱮᱱᱟᱭᱟ᱾ ᱱᱚᱛᱮ ᱫᱚ᱾ ᱛᱚ ᱚᱱᱟᱜᱮ ᱮᱵᱷᱮᱱ ᱫᱚ ᱤᱧᱟᱹᱜ ᱵᱞᱚᱜ ᱨᱮ ᱦᱤᱡᱩᱜ ᱦᱚᱸ ᱛᱷᱚᱲᱟ ᱞᱟᱡᱟᱣ ᱜᱮ ᱟᱹᱭᱠᱟᱹᱣ ᱫᱟᱭ᱾ ᱚᱱᱠᱟ᱾ এত ইউটিউবের পয়সা তোমাদেরকে দিতে দিতে শেষ। কি বলো এরকম? অবশ্যই, কি কি আছে বলো, কি কি আছে বলো, একবার বলে দাও। ᱪᱮᱫ ᱠᱚ ᱢᱮᱱᱫᱟ ᱠᱟᱛᱷᱟ? ᱠᱟᱴᱞᱮᱴ, ᱠᱟᱴᱞᱮᱴ, ᱞᱩᱪᱤ, ᱟᱞᱩᱨ ᱫᱚᱢ, ছোলার ডাল, মিষ্টি। ᱟᱪᱪᱷᱟ, ᱛᱚ ᱱᱚᱜᱼᱚᱭ ᱛᱚ ᱤᱧᱟᱹᱜ ᱴᱤᱯᱷᱤᱱ᱾ ᱛᱚ ᱴᱷᱤᱠ ᱜᱮᱭᱟ, ᱪᱚᱞᱚ ᱛᱟᱲᱟᱛᱟᱲᱤ ᱡᱚᱢ ᱦᱩᱭ ᱞᱮᱱᱜᱮ, ᱯᱨᱚᱪᱩᱨ ᱨᱮᱸᱜᱮᱡ ᱠᱟᱱ ᱞᱮᱭᱟ᱾ ᱥᱩᱫᱷᱩ ᱫᱟᱠᱟ ᱟᱨ ᱫᱟᱹᱞ ᱩᱛᱩ ᱡᱚᱢ ᱠᱟᱛᱮ ᱦᱮᱡ ᱦᱩᱭ ᱟᱠᱟᱱᱟ᱾ ᱫᱮᱠᱷᱚ, ᱯᱤᱥᱤᱭᱟᱜ ᱦᱟᱛᱚᱢᱟᱜ ᱫᱩᱞᱟᱹᱲ, ᱮᱸᱜᱟᱛ ᱥᱚᱢᱟᱱ᱾ ᱛᱚ ᱴᱷᱤᱠ ᱜᱮᱭᱟ, ᱪᱚᱞᱚ, ᱟᱹᱰᱤ ᱴᱮᱥᱴᱤ ᱜᱮ ᱧᱮᱞᱚᱜ ᱠᱟᱱᱟ᱾ ᱚᱵᱚᱥᱥᱳᱭ, ᱚᱵᱚᱥᱥᱳᱭ, thank you. ᱵᱷᱟᱜᱽᱜᱤᱥ ᱯᱮ ᱟᱹᱜᱩ ᱠᱤᱫᱤᱧᱟ, ᱚᱱᱟ ᱦᱚᱛᱮᱡ ᱛᱮ ᱱᱩᱱᱟᱹᱜ ᱢᱚᱡᱽ ᱢᱚᱡᱽ ᱡᱚᱢᱟᱜ ᱤᱧ ᱧᱟᱢ ᱮᱫᱟ᱾ ᱡᱚᱢ ᱦᱩᱭ, ᱟᱨ ᱱᱤᱛᱚᱜ ᱫᱚ ᱟᱨᱦᱚᱸ ᱞᱮ ᱪᱟᱞᱟᱜ ᱠᱟᱱᱟ ᱚᱱᱩᱥᱴᱷᱟᱱ ᱴᱷᱮᱱ᱾ ᱟᱫᱚ ᱯᱤᱥᱤ ᱫᱚᱠᱚ ᱮᱱᱮᱡ ᱢᱮᱱᱟᱜᱼᱟ, ᱧᱮᱞ ᱠᱟᱱᱟ ᱯᱮ ᱪᱮᱫ ᱞᱮᱠᱟ ᱦᱮᱥ ᱯᱮᱥᱚᱜ ᱠᱟᱱᱟᱭ᱾ ᱡᱚᱢ আমাদের মধ্যে রয়েছেন ডগরমণি টুডু। অভিনয় ও সঙ্গীত এই দুই জগতেই অত্যন্ত দক্ষতা এবং সাবলীলতার সঙ্গে যার বিচরণ, তিনি হলেন ডগরমণি টুডু। অত্যন্ত মেধাবী ছাত্রী ডগরমণি টুডু সাঁওতালি ভাষায় স্নাতকোত্তর পড়াশোনা করেছেন বাঁকুড়া বিশ্ববিদ্যালয় থেকে। তার নিজস্ব একটি গানের দল রয়েছে। ভারতবর্ষের বিভিন্ন প্রান্তে সেই দল নিয়ে তিনি যান, সঙ্গীত পরিবেশনা করেন। পাশাপাশি মঞ্চাভিনয় এবং চলচ্চিত্রে অভিনয়ের মাধ্যমে তিনি তার খ্যাতি অর্জন করেছেন। যে সমস্ত পুরস্কার তিনি ইতিমধ্যেই অর্জন করেছেন, তার মধ্যে অন্যতম হলো শ্রেষ্ঠ অভিনেত্রী হিসেবে দাদা সাহেব ফালকে পুরস্কার। 2022-এ তিনি এই পুরস্কার পেয়েছেন। ᱯᱳᱭᱞᱳ ᱛᱮ ᱟᱵᱚᱨᱮᱱ ᱵᱤᱨ ᱵᱟᱱᱴᱟ ᱥᱤᱫᱩ ᱠᱟᱹᱱᱦᱩᱣᱟᱜ ᱡᱟᱸᱜᱟ ᱯᱚᱨᱟᱭᱱᱤ ᱨᱮ ᱜᱚᱰ ᱡᱚᱦᱟᱨ ᱤᱧ ᱪᱟᱞᱮᱜᱼᱟ᱾ ᱥᱟᱶᱛᱮ ᱱᱚᱰᱮ ᱥᱮᱴᱮᱨ ᱟᱠᱟᱱ ᱢᱟᱨᱟᱝ ᱯᱮᱲᱟ, ᱱᱮᱣᱛᱟ ᱯᱮᱲᱟ ᱥᱟᱱᱟᱢ ᱠᱚ ᱴᱷᱮᱱ ᱜᱮ ᱤᱧᱟᱹᱜ ᱚᱛ ᱡᱟᱯᱟᱜ ᱜᱚᱰ ᱡᱚᱦᱟᱨ᱾ সত্যি বলতে আজকে আমার খুব ভালো লাগছে। আজকে আমাকে সম্বর্ধনা জানানো হলো, এটার থেকেও বেশি আমার ভালো লাগছে এটা ভেবে, এতদিন ধরে আমি শুধু গ্রামাঞ্চলেই দেখেছি হুল দিবস উদযাপন করা হয়। আজ এই শহরাঞ্চলেও হুল দিবস উদযাপন করা হচ্ছে। কলকাতা বিশ্ববিদ্যালয়ের মতো এত বড় একটা শিক্ষা প্রতিষ্ঠানে আমাদের হুল দিবস উদযাপন করা হচ্ছে। মানুষ জানতে পারছে, বুঝতে পারছে হুল কি, সাঁওতাল কারা। অসংখ্য ধন্যবাদ জানাই আমাদের মাননীয় উপাচার্য মহাশয়কে, যিনি এত বড় উদ্যোগ নিয়েছেন, আমাদের সুযোগ করে দিয়েছেন, আমাদের জায়গা দিয়েছেন। আমাদের শিল্পীদের মুখ থেকে বেশি কথা মানুষ শুনতে চায় না, তো আমি ছোট্ট একটা গান গাইব। ᱫᱷᱚᱨᱚᱢ ᱨᱮᱭᱟᱜ ᱟᱜᱼᱥᱟᱨ ᱠᱟᱹᱯᱤ ᱥᱟᱵ ᱠᱟᱛᱮ ᱠᱚ ᱞᱟᱦᱟᱜᱼᱟ᱾ ᱵᱟᱹᱭᱨᱤ ᱥᱟᱢᱟᱝ, ᱵᱟᱹᱭᱨᱤ ᱠᱚᱣᱟᱜ ᱥᱮᱸᱜᱮᱞ ᱴᱩᱴᱤ ᱥᱟᱢᱟᱝ ᱨᱮ, ᱮ ᱦᱳ ᱵᱤᱨ ᱥᱤᱫᱩ ᱠᱟᱹᱱᱦᱩ, ᱱᱤᱛ ᱦᱚᱸ ᱞᱮ ᱫᱤᱥᱟᱹ ᱵᱮᱱ, ᱟᱨᱦᱚᱸ ᱠᱚ ᱡᱟᱱᱟᱢᱚᱜ ᱢᱟ ᱟᱵᱮᱱ ᱞᱮᱠᱟᱱ ᱵᱤᱨ ᱵᱟᱱᱴᱟ ᱦᱩᱞᱜᱟᱹᱨᱤᱭᱟᱹ᱾ ᱱᱤᱛ ᱦᱚᱸ ᱞᱮ ᱫᱤᱥᱟᱹ ᱵᱮᱱ, ᱟᱨᱦᱚᱸ ᱠᱚ ᱡᱟᱱᱟᱢᱚᱜ ᱢᱟ ᱟᱵᱮᱱ ᱞᱮᱠᱟ ᱜᱮ ᱫᱤᱥᱚᱢ ᱫᱚᱨᱚᱫᱤᱭᱟᱹ᱾ ᱚᱱᱩᱥᱴᱷᱟᱱ ᱫᱚ ᱪᱟᱵᱟ ᱦᱮᱡ ᱟᱠᱟᱱᱟ᱾ ᱟᱨ ᱱᱤᱛᱚᱜ ᱡᱟᱹᱱᱤᱡ ᱠᱷᱟᱱ ᱦᱟᱸᱜ ᱢᱤᱫᱴᱮᱱ ᱮᱱᱮᱡ ᱦᱩᱭᱩᱜᱼᱟ, ᱫᱮᱱ ᱦᱳᱭᱛᱳ ᱪᱟᱵᱟᱜᱼᱟ ᱦᱟᱸᱜ᱾ ᱱᱚᱰᱮ ᱯᱤᱥᱤ ᱦᱚᱸᱭ ᱦᱮᱡ ᱟᱠᱟᱱᱟ ᱠᱤᱱᱛᱩ, ᱦᱮᱸ᱾ ᱛᱚ ᱤᱱᱟᱹᱜᱮ᱾ ᱟᱨ ᱪᱮᱫ ᱤᱧ ᱞᱟᱹᱭᱟ, ᱛᱟᱨᱯᱚᱨᱮ ᱟᱫᱚ ᱚᱲᱟᱜ ᱪᱟᱞᱟᱜ ᱦᱩᱭᱩᱜ ᱠᱟᱱᱟ, ᱟᱹᱰᱤ ᱡᱳᱨ ᱛᱮ ᱞᱟᱸᱜᱟ ᱜᱮ ᱟᱹᱭᱠᱟᱹᱜ ᱠᱟᱱᱟ᱾ ᱮᱱᱟᱱ ᱨᱮ ᱡᱚᱢ ᱠᱟᱛᱮ ᱦᱮᱡ ᱦᱩᱭ ᱠᱟᱱᱟ, ᱛᱟᱨᱯᱚᱨᱮ ᱚᱱᱮ ᱴᱤᱯᱷᱤᱱ ᱠᱚ ᱡᱚᱢ ᱵᱟᱲᱟ ᱦᱩᱭᱱᱟ᱾ ᱛᱚ ᱟᱫᱚ ᱪᱮᱫ, ᱱᱤᱛᱚᱜ ᱚᱸᱰᱮ ᱧᱮᱞ ᱦᱩᱭᱩᱜ ᱠᱟᱱ ᱛᱟᱦᱮᱸᱫ᱾ ᱵᱷᱚᱜᱽᱱᱟᱰᱤ ᱡᱟᱦᱮᱨ ᱛᱷᱟᱱ ᱨᱮ ᱠᱤᱭᱟᱹ ᱫᱚᱠᱚ ᱛᱚᱞᱮ, ᱥᱤᱫᱩ ᱠᱟᱹᱱᱦᱩ ᱛᱚᱰᱟ ᱠᱚ ᱪᱤᱭᱟᱹᱞᱮ, ᱥᱤᱫᱩ ᱠᱟᱹᱱᱦᱩ ᱛᱚᱰᱟ ᱠᱚ ᱪᱤᱭᱟᱹᱞᱮ᱾ ᱛᱚ ᱡᱚᱛᱚ ᱪᱟᱵᱟ ᱩᱛᱟᱹᱨ ᱮᱱᱟ᱾ ᱛᱮᱦᱮᱧ ᱛᱮᱦᱮᱧᱟᱜ ᱚᱱᱩᱥᱴᱷᱟᱱ ᱥᱚᱛᱛᱤ ᱜᱮ ᱟᱹᱰᱤ ᱢᱚᱡᱽ ᱦᱩᱭ ᱠᱟᱱᱟ᱾ ᱯᱤᱥᱤ ᱛᱟᱠᱚᱣᱟᱜ ᱤᱭᱩᱱᱤᱵᱷᱟᱨᱥᱤᱴᱤ ᱠᱟᱱᱟ, ᱛᱚ ᱯᱤᱥᱤ, ᱟᱹᱰᱤ ᱟᱭᱢᱟ ᱥᱟᱨᱦᱟᱣ ᱤᱧ ᱛᱮᱦᱮᱧ ᱱᱚᱰᱮᱢ ᱟᱹᱜᱩ ᱠᱤᱫᱤᱧᱟ᱾ ᱟᱨ ᱦᱩᱭᱩᱜ ᱠᱟᱱᱟ, ᱪᱮᱫ ᱤᱧ ᱞᱟᱹᱭ ᱛᱟᱦᱮᱸ ᱠᱟᱱᱟ, ᱦᱮᱸ, ᱱᱚᱜᱼᱚᱭ ᱚᱱᱟ ᱯᱟᱛᱷᱟᱢ, ᱩᱢᱩᱞ ᱥᱮᱞᱯᱷᱤ ᱛᱮ ᱵᱷᱤᱰᱤᱭᱳᱧ ᱛᱩᱞᱟᱹᱣ ᱫᱟ ᱛᱚ, ᱢᱟᱱᱮ ᱯᱷᱨᱚᱱᱴ ᱠᱮᱢᱮᱨᱟ ᱛᱚ, ᱚᱱᱟ ᱦᱚᱛᱮᱡ ᱛᱮ ᱱᱚᱝᱠᱟ ᱚᱵᱚᱥᱛᱷᱟ᱾ ᱢᱟᱱᱮ ᱪᱮᱫ ᱤᱧ ᱞᱟᱹᱭᱟ, ᱯᱚᱨᱤᱥᱠᱟᱨ ᱫᱚ ᱵᱟᱝ, ᱢᱟᱱᱮ ᱩᱞᱴᱟᱹ ᱥᱮᱫ ᱛᱮ ᱧᱮᱞᱚᱜ ᱠᱟᱱᱟ᱾ ᱛᱚ ᱚᱱᱟᱜᱮ, ᱱᱚᱣᱟ ᱩᱢᱩᱞ ᱯᱟᱛᱷᱟᱢ ᱫᱚ ᱦᱩᱭᱩᱜ ᱠᱟᱱᱟ ᱟᱞᱮ ᱨᱮᱱ ᱜᱮ, ᱟᱞᱮ ᱤᱭᱩᱱᱤᱵᱷᱟᱨᱥᱤᱴᱤ ᱨᱮ, ᱢᱟᱱᱮ ᱵᱤᱥᱥᱚᱵᱷᱟᱨᱚᱛᱤ ᱨᱮᱱ ᱜᱮ ᱟᱞᱮ ᱮᱠᱥ ᱵᱷᱤᱥᱤ ᱡᱟᱦᱟᱸᱭ ᱢᱟᱱᱚᱛᱟᱱ ᱵᱤᱱᱚᱭ ᱠᱩᱢᱟᱨ ᱥᱚᱨᱮᱱ, ᱩᱱᱤ ᱜᱚᱢᱠᱮᱭᱟᱜ ᱥᱟᱥᱟᱯᱲᱟᱣ, ᱢᱟᱱᱮ ᱩᱱᱤ ᱜᱚᱢᱠᱮᱭ ᱥᱟᱥᱟᱯᱲᱟᱣ ᱟᱠᱟᱫᱟ ᱱᱚᱣᱟ ᱯᱟᱛᱷᱟᱢ ᱫᱚ᱾ ᱱᱚᱣᱟ ᱯᱟᱛᱷᱟᱢ ᱫᱚ ᱢᱟᱱᱮ ᱯᱳᱭᱞᱳ ᱩᱪᱷᱟᱹᱱ ᱮᱛᱚᱦᱚᱵ ᱟᱠᱟᱱᱟ ᱦᱩᱭᱩᱜ ᱠᱟᱱᱟ ᱢᱟᱨᱪ ᱢᱟᱥ ᱨᱮᱱᱟᱜ, ᱢᱟᱨᱪ 2003 ᱠᱷᱚᱱ ᱟᱨᱠᱤ, 2003 ᱠᱷᱚᱱ, 2003 ᱨᱮᱱᱟᱜ ᱢᱟᱨᱪ ᱢᱟᱥ ᱠᱷᱚᱱ᱾ ᱛᱚ ᱚᱱᱟᱜᱮ, ᱟᱨ ᱛᱮᱦᱮᱧ ᱦᱮᱡ ᱦᱩᱭ ᱞᱮᱱᱟ, ᱵᱩᱡᱽ ᱠᱮᱫ ᱜᱮᱭᱟ ᱯᱮ, ᱠᱮᱞᱠᱟᱴᱟ ᱤᱭᱩᱱᱤᱵᱷᱟᱨᱥᱤᱴᱤ, ᱱᱚᱣᱟ ᱯᱤᱥᱤ ᱛᱟᱠᱚ ᱤᱭᱩᱱᱤᱵᱷᱟᱨᱥᱤᱴᱤ ᱠᱟᱱᱟ᱾ ᱟᱨ ᱯᱤᱥᱤ, ᱟᱢ ᱫᱚ ᱚᱠᱟ ᱠᱚᱞᱮᱡᱽ ᱠᱟᱱᱟᱢ ᱡᱮᱱᱚ? ᱟᱪᱪᱷᱟ, ᱵᱤᱫᱽᱫᱟᱥᱟᱜᱚᱨ ᱠᱚᱞᱮᱡᱽ, ᱡᱤᱭᱳᱜᱨᱟᱯᱷᱤ ᱚᱱᱟᱨᱥ, ᱵᱩᱡᱽ ᱫᱟᱲᱮᱭᱟᱜ ᱠᱟᱱ ᱜᱮᱭᱟ ᱯᱮ ᱛᱚ? ᱱᱩᱭ ᱫᱚ ᱪᱮᱫ ᱤᱧ ᱞᱟᱹᱭᱟ, ᱫᱷᱟᱹᱨᱛᱤ ᱨᱮᱜᱮ ᱟᱹᱪᱩᱨ ᱵᱟᱲᱟᱭᱟ᱾ ᱛᱚ ᱚᱱᱠᱟᱜᱮ, ᱟᱨ ᱯᱤᱥᱤ, ᱱᱤᱛᱚᱜ ᱫᱚ ᱚᱠᱟ ᱥᱮᱫ ᱛᱮᱵᱚᱱ ᱫᱟᱬᱟᱱᱟ? ᱱᱚᱝᱠᱟ ᱛᱮ ᱯᱨᱚᱪᱩᱨ ᱵᱳᱭ ᱫᱚᱠᱟᱱᱤᱧ ᱧᱮᱞ ᱠᱮᱫᱟ, ᱦᱮᱸ, ᱛᱚ ᱱᱚᱣᱟ ᱫᱚ ᱡᱟᱹᱱᱤᱡ, ᱟᱪᱪᱷᱟ, ᱱᱚᱣᱟ ᱫᱚ ᱠᱚᱞᱮᱡᱽ ᱥᱴᱨᱤᱴ ᱠᱚ ᱢᱮᱛᱟᱜᱼᱟ ᱠᱚ᱾ ᱤᱧ ᱫᱚ ᱱᱚᱛᱮ ᱫᱚ ᱵᱟᱹᱧ ᱦᱮᱡ ᱵᱟᱲᱟ ᱟᱠᱟᱱᱟ, ᱵᱟᱹᱧ ᱦᱮᱡ ᱵᱟᱲᱟ ᱟᱠᱟᱱᱟ ᱥᱮ ᱵᱟᱢ ᱟᱹᱜᱩ ᱵᱟᱲᱟ ᱟᱠᱟᱫᱤᱧᱟ᱾ ᱛᱚ ᱚᱱᱟᱜᱮ, ᱟᱨ ᱯᱤᱥᱤ ᱧᱮᱞ ᱯᱮ ᱛᱤᱱᱟᱹᱜ ᱠᱤᱪᱷᱩ ᱥᱟᱵ ᱟᱠᱟᱫᱟᱭ᱾ ᱟᱥᱚᱞᱮ ᱯᱤᱥᱤ ᱛᱚ ᱜᱚᱜᱚ ᱞᱮᱠᱟᱱ ᱦᱚᱲ, ᱚᱱᱟ ᱦᱚᱛᱮᱡ ᱛᱮ ᱱᱤᱛᱚᱜ ᱫᱚ ᱪᱟᱞᱟᱜ ᱠᱟᱱᱟᱞᱮ ᱦᱩᱭᱩᱜ ᱠᱟᱱᱟ ᱫᱤᱫᱤ ᱡᱟᱦᱟᱸ ᱨᱮ ᱛᱟᱦᱮᱱᱟ ᱚᱸᱰᱮ, ᱟᱨ ᱚᱸᱰᱮ ᱠᱷᱚᱱᱟᱜ ᱫᱤᱫᱤ ᱟᱛᱮ ᱮᱠᱫᱚᱢ ᱩᱛᱛᱚᱨ ᱯᱟᱲᱟ ᱪᱟᱞᱟᱜ ᱦᱩᱭᱩᱜᱼᱟ᱾ ᱫᱤᱫᱤ ᱪᱟᱞᱟᱜᱼᱟᱭ ᱛᱚ? ᱟᱪᱪᱷᱟ, ᱛᱚ ᱚᱱᱟᱜᱮ ᱫᱤᱫᱤ ᱪᱟᱞᱟᱣ ᱛᱚᱨᱟᱜᱼᱟᱭ᱾ ᱟᱨ ᱴᱷᱤᱠ ᱜᱮᱭᱟ, ᱛᱟᱦᱚᱞᱮ ᱪᱚᱞᱚ, ᱛᱮᱦᱮᱧᱟᱜ ᱵᱷᱤᱰᱤᱭᱳ ᱫᱚ ᱚᱸᱰᱮ ᱜᱤᱧ ᱢᱩᱪᱟᱹᱫ ᱫᱟ᱾ ᱛᱮᱦᱮᱧ ᱯᱨᱚᱪᱩᱨ ᱛᱷᱟᱠᱟᱣ ᱦᱩᱭ ᱠᱟᱱᱟ, ᱛᱚ ᱟᱫᱚ ᱯᱤᱥᱤ ᱠᱟᱹᱴᱤᱡ ᱱᱚᱣᱟ ᱠᱚᱧ ᱥᱟᱵ ᱜᱚᱲᱚᱣᱟᱭᱟᱹᱧ, ᱵᱟᱠᱷᱟᱱ ᱫᱚ ᱟᱫᱚ ᱢᱤᱛᱟᱹᱧᱟ, "ᱫᱷᱩᱨ, ᱤᱧ ᱫᱚ ᱟᱫᱚ ᱟᱢ ᱥᱟᱞᱟᱜ ᱫᱚ ᱚᱠᱟ ᱛᱮᱦᱚᱸ ᱵᱟᱹᱧ ᱟᱹᱜᱩ ᱢᱮᱭᱟ" ᱥᱮ ᱚᱱᱠᱟ ᱟᱹᱫᱤᱧ ᱜᱮᱭᱟᱭ ᱦᱟᱸᱜ᱾ ᱛᱚ ᱚᱱᱟ ᱦᱚᱛᱮᱡ ᱛᱮ ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱢᱩᱪᱟᱹᱫ ᱫᱟ᱾ ᱡᱚᱛᱚ ᱦᱚᱲ ᱢᱚᱡᱽ ᱛᱮ ᱛᱟᱦᱮᱱ ᱯᱮ ᱟᱨ ᱴᱟᱴᱟ᱾